ᱟᱹᱞᱤᱧᱟᱜ ᱩᱯᱨᱩᱢ ᱫᱚ ᱦᱩᱭᱩᱜ ᱠᱟᱱᱟ ᱨᱚᱛᱷᱤᱭᱟ ᱢᱟᱨᱰᱤ᱾ ᱟᱵᱚ ᱫᱚ ᱱᱟᱦᱟᱜ ᱟᱱᱚᱱᱫᱚᱯᱩᱨ ᱡᱳᱱ ᱵᱤᱳ ᱟᱥᱮᱠᱟ ᱨᱮᱱ ᱢᱟᱲᱛᱮ ᱥᱩᱛᱨᱮᱛ ᱠᱟᱱᱟ ᱵᱚᱱ᱾ ᱟᱪᱪᱷᱟ, ᱱᱟᱦᱟᱜ ᱱᱮᱛᱟᱨ ᱠᱚ ᱡᱟᱦᱟᱸ ᱛᱤᱱᱟᱹᱜ ᱨᱳᱥᱴᱚᱨ ᱠᱚ ᱵᱮᱵᱟᱹᱲᱤᱡ ᱵᱷᱟᱥᱟ ᱠᱚ ᱤᱭᱩᱡᱽ ᱮᱫᱼᱟ ᱵᱷᱤᱰᱤᱭᱳ ᱨᱮ, ᱚᱱᱟ ᱤᱫᱤ ᱠᱟᱛᱮ ᱪᱮᱫ ᱵᱤᱱ ᱞᱟᱹᱭᱟ? ᱛᱚ, ᱚᱱᱟ ᱤᱫᱤ ᱠᱟᱛᱮᱫ ᱢᱟ ᱟᱹᱰᱤ ᱜᱟᱱ ᱜᱮ ᱢᱮᱱ ᱨᱮᱱᱟᱝ ᱢᱮᱱᱟᱜᱼᱟ᱾ ᱛᱚᱵᱮ ᱟᱹᱞᱤᱧ ᱯᱟᱦᱴᱟ ᱠᱷᱚᱱ ᱱᱚᱣᱟ ᱥᱟᱸᱫᱮᱥ ᱛᱟᱦᱮᱱᱟ ᱡᱮ ᱱᱤᱛᱚᱝᱟᱜ ᱫᱤᱱ ᱨᱮ ᱡᱟᱦᱟᱸ ᱛᱤᱱᱟᱹᱜ ᱨᱳᱥᱴᱟᱨ ᱠᱚ ᱦᱤᱡᱩᱜ ᱠᱟᱱᱟ, ᱟᱨ ᱱᱩᱠᱩ ᱫᱚ ᱢᱤᱫ ᱞᱮᱠ ᱛᱮᱫᱚ ᱟᱹᱞᱤᱧᱟᱜ ᱩᱭᱦᱟᱹᱨ ᱞᱮᱠᱟ ᱛᱮᱫᱚ ᱦᱩᱱᱟᱹᱝ ᱱᱟᱯᱟᱭ ᱜᱮ, ᱤᱠᱷᱟᱹᱱ ᱚᱱᱟ ᱫᱚ ᱱᱟᱯᱟᱭᱟᱜ ᱫᱚ ᱱᱩᱠᱩ ᱛᱮᱦᱮᱧ ᱡᱟᱦᱟᱸ ᱞᱤᱧ ᱧᱮᱞᱮᱫ ᱠᱚᱣᱟ, ᱱᱟᱯᱟᱭᱟᱜ ᱫᱚ ᱵᱟᱠᱚ ᱠᱟᱹᱢᱤ ᱠᱟᱱᱟ᱾ ᱟᱵᱚ ᱵᱚ ᱢᱮᱱᱟ ᱡᱮ ᱥᱳᱥᱟᱞ ᱢᱤᱰᱤᱭᱟ ᱢᱤᱫᱴᱟᱝ ᱱᱚᱝᱠᱟᱱ ᱱᱮᱴᱣᱟᱨᱠ ᱠᱟᱱᱟ, ᱡᱟᱦᱟᱸ ᱠᱤ ᱫᱤᱥᱚᱢ ᱦᱚᱲ ᱴᱷᱮᱱ ᱵᱷᱟᱹᱜᱤ ᱡᱤᱱᱤᱥ, ᱢᱤᱫᱴᱟᱝ ᱵᱷᱟᱹᱜᱤ ᱡᱤᱱᱤᱥ ᱪᱮᱫᱚᱜ ᱨᱮᱱᱟᱜ ᱢᱤᱫᱴᱟᱝ ᱥᱚᱱᱫᱮᱥ, ᱢᱟᱱᱮ ᱟᱹᱰᱤ ᱩᱥᱟᱹᱨᱟ ᱛᱮ ᱩᱥᱟᱹᱨᱟ ᱥᱮᱴᱮᱨᱚᱜ ᱨᱮᱭᱟᱝ ᱠᱟᱛᱷᱟ᱾ ᱱᱤᱛᱚᱝᱟᱜ ᱫᱤᱱ ᱨᱮ ᱡᱟᱦᱟᱸ ᱞᱮᱠᱟ ᱥᱢᱟᱨᱴ ᱥᱤᱴᱤ ᱫᱤᱥᱚᱢ ᱨᱮ ᱦᱚᱲ ᱠᱚ ᱵᱮᱱᱟᱣ ᱞᱟᱹᱜᱤᱫ ᱠᱚ ᱨᱤᱠᱟᱹ ᱟᱠᱟᱫᱼᱟ, ᱱᱩᱠᱩ ᱥᱢᱟᱨᱴ ᱥᱤᱴᱤ ᱨᱮ ᱦᱚᱲ ᱠᱚ ᱥᱢᱟᱨᱴ ᱵᱚᱫᱚᱞ ᱛᱮ ᱱᱩᱠᱩ ᱥᱢᱟᱨᱴ ᱱᱮᱥᱮᱫ ᱠᱚᱣᱟ ᱠᱚ, ᱡᱮᱴᱟ ᱠᱤ ᱟᱠᱚᱣᱟᱜ ᱢᱚᱱᱮ ᱨᱮ ᱡᱮᱴᱟ ᱵᱮᱥ ᱩᱭᱦᱟᱹᱨ ᱵᱚᱫᱚᱞ ᱛᱮ ᱵᱟᱹᱲᱤᱡ ᱩᱭᱦᱟᱹᱨ ᱠᱚ ᱥᱟᱢᱵᱟᱣ ᱟᱠᱚ ᱠᱟᱱᱟ᱾ ᱪᱮᱫᱟᱜ ᱪᱮ ᱟᱵᱚ ᱵᱟᱲᱟᱭ ᱜᱮᱭᱟᱵᱚᱱ ᱱᱤᱛᱚᱝᱟᱜ ᱫᱤᱱ ᱨᱮ ᱟᱵᱚᱨᱮᱱ ᱜᱤᱫᱽᱨᱟᱹ ᱠᱚᱫᱚ ᱡᱟᱦᱟᱸ ᱱᱤᱛᱚᱝᱟᱜ ᱥᱮᱥᱚᱱ ᱨᱮᱠᱚ ᱧᱮᱞᱮᱜᱼᱟ, ᱚᱱᱟ ᱜᱮᱠᱚ ᱪᱮᱫᱚᱜ ᱠᱟᱱᱟ᱾ ᱟᱫᱚ ᱤᱧᱤᱧ ᱢᱮᱱᱟ ᱱᱚᱣᱟ ᱠᱟᱛᱷᱟ, ᱡᱟᱦᱟᱸ ᱛᱤᱱᱟᱹᱜ ᱨᱳᱥᱴᱟᱨ ᱵᱚᱱ ᱚᱰᱚᱠ ᱟᱠᱟᱱᱟ ᱟᱨ ᱵᱟᱝᱢᱟ ᱤᱭᱩᱴᱩᱵᱟᱨ ᱠᱚᱵᱚᱱ ᱚᱰᱚᱠ ᱟᱠᱟᱱᱟ, ᱛᱚ ᱡᱚᱛᱚ ᱜᱮ ᱪᱮᱫ ᱞᱮᱠᱟᱛᱮ ᱟᱵᱚ ᱥᱚᱢᱟᱡᱽ ᱩᱛᱱᱟᱹᱣ ᱞᱟᱹᱜᱤᱫ, ᱵᱟᱝᱢᱟ ᱥᱚᱢᱟᱡᱽ ᱥᱩᱫᱷᱟᱹᱨ ᱞᱮᱠᱟᱱᱟᱜ ᱵᱟᱨᱛᱟ ᱫᱤᱥᱚᱢ ᱦᱚᱲ ᱛᱟᱞᱟ ᱨᱮᱵᱚᱱ ᱮᱢ ᱢᱟ᱾ ᱟᱨ ᱱᱚᱣᱟ ᱡᱟᱦᱟᱸ ᱱᱤᱭᱟᱹ ᱵᱟᱨᱥᱤᱧ ᱡᱟᱦᱟᱸ ᱱᱟᱦᱟᱜ ᱨᱟᱠᱷᱤ ᱯᱚᱨᱚᱵᱽ ᱤᱫᱤ ᱠᱟᱛᱮ ᱡᱮ ᱵᱟᱹᱲᱤᱡ ᱵᱟᱹᱲᱤᱡ ᱠᱟᱛᱷᱟ ᱜᱷᱩᱨᱞᱟᱹᱣ ᱟᱹᱪᱩᱨᱚᱜ ᱠᱟᱱᱟ, ᱟᱵᱚ ᱫᱚ ᱩᱭᱦᱟᱹᱨ ᱞᱮᱠᱷᱟᱱ ᱫᱤᱥᱚᱢ ᱦᱚᱲ ᱫᱚ ᱪᱮᱫ ᱥᱚᱪᱮᱛᱚᱱ ᱵᱚᱱ ᱮᱢᱟ ᱠᱚ ᱠᱟᱱᱟ? ᱟᱫᱚ ᱚᱱᱮ ᱠᱚ ᱢᱮᱱᱟ, ᱡᱮᱦᱮᱛᱩ ᱫᱮᱠᱷᱟ ᱥᱮᱠᱷᱟ ᱳᱰᱤᱥᱟ ᱨᱮᱱ ᱡᱟᱦᱟᱸ ᱛᱤᱱᱟᱹᱜ ᱜᱟᱬᱟ ᱢᱮᱱᱟᱜ ᱵᱚᱱᱟ, ᱤᱧᱫᱩᱧ ᱵᱷᱟᱹᱵᱤᱭᱮᱫᱼᱟ ᱯᱟᱞᱮᱫ ᱛᱮᱦᱮᱧ ᱠᱚᱲᱟ ᱵᱚᱭᱦᱟ ᱠᱷᱚᱱᱟᱜ ᱡᱟᱦᱟᱸ ᱥᱚᱱᱫᱮᱥ ᱠᱩᱲᱤ ᱵᱚᱱ ᱮᱢᱟ ᱠᱚ ᱠᱟᱱᱟ, ᱡᱮ ᱵᱟᱝᱠᱷᱟᱱ ᱫᱤᱥᱚᱢ ᱦᱚᱲ ᱴᱷᱮᱱ ᱵᱚᱱ ᱥᱚᱫᱚᱨᱮᱜᱼᱟ, ᱚᱱᱟ ᱧᱮᱞ ᱤᱫᱤ ᱠᱟᱛᱮᱫ ᱜᱮ ᱛᱮᱦᱮᱧ ᱜᱤᱫᱽᱨᱟᱹ ᱠᱚ ᱪᱮᱫᱚᱜ ᱠᱟᱱᱟ᱾ ᱛᱮᱦᱮᱧ ᱠᱚᱲᱟ ᱠᱷᱚᱱᱟᱜ ᱠᱚ ᱠᱩᱲᱤᱭᱮᱱᱟ, ᱜᱟᱯᱟ ᱠᱩᱲᱤ ᱠᱷᱚᱱᱟᱜ ᱟᱨᱦᱚᱸ ᱚᱠᱚᱭ ᱪᱚ ᱱᱟᱦᱟᱜ ᱪᱮᱫᱚᱜᱼᱟ᱾ ᱛᱟ ᱢᱟᱱᱮ ᱫᱚ ᱛᱮᱦᱮᱧ ᱟᱵᱚ ᱵᱟᱲᱟᱭᱚᱜ ᱠᱟᱱᱟ ᱡᱮ ᱱᱚᱣᱟ ᱵᱷᱟᱨᱚᱛ ᱫᱤᱥᱚᱢ ᱨᱮ ᱡᱟᱦᱟᱸ ᱛᱤᱱᱟᱹᱜ ᱟᱹᱫᱤᱵᱟᱹᱥᱤ ᱠᱚ ᱢᱮᱱᱟᱜ ᱵᱚᱱᱟ, ᱟᱹᱫᱤᱵᱟᱹᱥᱤ ᱨᱮᱱ ᱜᱟᱱᱛᱚᱠ ᱨᱮᱱ ᱡᱟᱦᱟᱸ ᱛᱤᱱᱟᱹᱜ ᱤᱭᱩᱴᱩᱵᱟᱨ ᱟᱨ ᱵᱟᱝᱢᱟ ᱨᱳᱥᱴᱟᱨ ᱠᱚ ᱢᱮᱱᱟᱜ ᱵᱚᱱᱟ, ᱟᱵᱚ ᱫᱚ ᱫᱤᱥᱚᱢ ᱦᱚᱲ ᱪᱮᱫ ᱞᱮᱠᱟᱛᱮ ᱵᱮᱥᱟᱜ ᱠᱚ ᱪᱮᱫᱚᱜᱼᱟ, ᱢᱟᱱᱮ ᱵᱟᱹᱲᱤᱡ ᱵᱷᱟᱥᱟ ᱵᱟᱝ ᱵᱮᱵᱷᱟᱨ ᱠᱟᱛᱮᱫ ᱫᱤᱥᱚᱢ ᱦᱚᱲ ᱴᱷᱮᱱ ᱱᱟᱯᱟᱭ ᱥᱚᱱᱫᱮᱥ ᱵᱚᱱ ᱥᱮᱴᱮᱨᱟ, ᱱᱚᱜᱼᱚ ᱱᱚᱝᱠᱟ ᱵᱚ ᱠᱟᱹᱢᱤ ᱢᱟ᱾ ᱟᱨ ᱛᱮᱦᱮᱧ ᱟᱵᱚ ᱠᱚ ᱧᱮᱞᱛᱮ, ᱟᱨ ᱮᱱᱟᱝ ᱡᱟᱦᱟᱸ ᱵᱚᱱ ᱢᱮᱱᱮᱫ ᱛᱟᱦᱮᱸᱫ ᱡᱮ ᱠᱩᱲᱤ ᱵᱚᱭᱦᱟ ᱠᱚᱲᱟ ᱴᱷᱮᱱᱮ ᱛᱚᱞ ᱞᱮᱠᱷᱟᱱ ᱵᱚᱭᱦᱟ ᱥᱟᱹᱜᱟᱹᱭ ᱦᱩᱭᱩᱜᱼᱟ᱾ ᱡᱩᱫᱤ ᱚᱱᱟ ᱥᱚᱪᱮᱛᱚᱱ ᱵᱚᱱ ᱮᱢᱟ ᱠᱚ ᱠᱟᱱᱟ, ᱛᱚᱵᱮ ᱚᱱᱠᱟᱱᱟᱜ ᱵᱟᱨᱛᱟ ᱟᱵᱚᱣᱟᱜ ᱢᱚᱪᱟ ᱠᱷᱚᱱ ᱚᱰᱚᱠᱚᱜ ᱫᱚᱨᱠᱟᱨ᱾ ᱤᱧ ᱱᱚᱰᱮᱧ ᱢᱮᱱᱟ, ᱡᱟᱦᱟᱸ ᱵᱟ ᱥᱟᱶᱛᱟ ᱥᱩᱥᱟᱹᱨᱤᱭᱟᱹ ᱦᱩᱭᱮᱱ, ᱟᱨ ᱵᱟᱝᱠᱷᱟᱱ ᱥᱳᱥᱟᱞ ᱢᱤᱰᱤᱭᱟ ᱠᱚ ᱦᱩᱭᱮᱱ, ᱟᱨ ᱵᱟᱝᱠᱷᱟᱱ ᱤᱭᱩᱴᱩᱵᱟᱨ ᱠᱚ ᱦᱩᱭᱮᱱ, ᱟᱨ ᱵᱟᱝ ᱨᱳᱥᱴᱟᱨ ᱠᱚ ᱦᱩᱭᱮᱱ, ᱱᱩᱠᱩᱣᱟᱜ ᱢᱚᱪᱟ ᱠᱷᱚᱱ ᱛᱮᱦᱮᱧ ᱵᱮᱥ ᱟᱲᱟᱝ ᱚᱰᱚᱠᱚᱜ ᱫᱚᱨᱠᱟᱨ᱾ ᱟᱵᱚ ᱵᱚ ᱢᱮᱱᱮᱫᱼᱟ ᱫᱚ ᱱᱚᱣᱟ ᱨᱮ ᱠᱳᱱᱳᱥᱤ ᱵᱟᱹᱲᱤᱡ ᱫᱚ ᱵᱟᱝ ᱠᱟᱱᱟ᱾ ᱟᱫᱚ ᱱᱚᱰᱮ ᱟᱵᱚ ᱵᱚ ᱧᱮᱞᱮᱫᱼᱟ, ᱡᱩᱫᱤ ᱠᱚᱲᱟ ᱵᱚ ᱨᱳᱥᱴᱟᱨᱮᱜᱼᱟ, ᱱᱚᱣᱟ ᱵᱚ ᱪᱮᱫ ᱠᱮᱫ ᱠᱚᱣᱟ, ᱪᱤᱞᱤ ᱵᱚ ᱪᱮᱫ ᱠᱮᱫ ᱠᱚᱣᱟ? ᱠᱩᱲᱤ᱾ ᱡᱟᱦᱟᱸᱭ ᱵᱚᱭᱦᱟ ᱢᱮᱱᱛᱮ ᱟᱵᱚ ᱦᱩᱱᱟᱹᱝ ᱢᱟᱱᱟᱣ ᱠᱟᱛᱷᱟ, ᱩᱱᱤ ᱟᱨᱦᱚᱸ ᱟᱵᱚᱣᱟᱜ ᱤᱫᱤ ᱠᱟᱛᱮ ᱡᱩᱫᱤ ᱵᱟᱹᱲᱤᱡᱟᱜ ᱮ ᱨᱳᱥᱴᱟᱨᱮᱜᱼᱟ, ᱱᱚᱣᱟ ᱜᱮ ᱟᱵᱚᱣᱟᱜ ᱥᱚᱢᱟᱡᱽ ᱞᱟᱹᱜᱤᱫ ᱫᱚ ᱟᱹᱰᱤ ᱢᱟᱨᱟᱝ ᱵᱷᱩᱞ ᱠᱟᱱᱟ᱾ ᱛᱮᱦᱮᱧ ᱡᱟᱦᱟᱸ ᱛᱤᱱᱟᱹᱜ ᱟᱵᱚ ᱨᱳᱥᱴᱟᱨ ᱠᱚ ᱦᱩᱭ, ᱤᱭᱩᱴᱩᱵᱟᱨ ᱠᱚ ᱦᱩᱭᱮᱱ, ᱡᱟᱦᱟᱸ ᱛᱤᱱᱟᱹᱜ ᱵᱟᱹᱲᱤᱡ ᱵᱟᱹᱲᱤᱡ ᱥᱚᱱᱫᱮᱥ ᱛᱮᱦᱮᱧ ᱠᱚ ᱮᱢᱮᱜᱼᱟ ᱥᱳᱥᱟᱞ ᱢᱤᱰᱤᱭᱟ ᱨᱮ, ᱟᱨ ᱟᱵᱚ ᱠᱚ ᱛᱮᱦᱮᱧ ᱡᱟᱦᱟᱸᱭ ᱵᱚᱭᱦᱟ ᱢᱤᱥᱨᱟ ᱟᱭᱳ ᱵᱟᱵᱟ ᱠᱚ ᱢᱤᱫᱴᱟᱝ ᱡᱟᱭᱜᱟ ᱨᱮ ᱫᱩᱲᱩᱵ ᱠᱟᱛᱮ ᱟᱵᱚ ᱧᱮᱞ ᱦᱚᱲ ᱠᱟᱱᱟ ᱵᱚᱱ᱾ ᱟᱵᱚ ᱟᱹᱫᱤᱵᱟᱹᱥᱤ ᱫᱚ ᱢᱤᱫ ᱴᱷᱮᱱ ᱫᱩᱲᱩᱵ ᱠᱟᱛᱮ ᱱᱟᱯᱟᱭ ᱡᱤᱱᱤᱥ ᱪᱮᱫᱚᱜ ᱨᱮᱱ ᱦᱚᱲ ᱠᱟᱱᱟ ᱵᱚᱱ᱾ ᱛᱮᱦᱮᱧ ᱱᱚᱝᱠᱟᱱ ᱥᱳᱥᱟᱞ ᱢᱤᱰᱤᱭᱟ ᱨᱮᱵᱚᱱ ᱚᱰᱚᱠᱮᱱᱟ ᱡᱮ ᱡᱳᱴᱟ ᱠᱤ ᱟᱵᱚ ᱵᱚᱭᱦᱟ ᱦᱚᱸ ᱢᱤᱫ ᱴᱷᱮᱱ ᱵᱟᱵᱚ ᱫᱩᱲᱩᱵ ᱫᱟᱲᱮᱭᱟᱜ ᱠᱟᱱᱟ, ᱡᱮ ᱵᱚᱭᱦᱟ ᱦᱚᱸ ᱢᱤᱫ ᱴᱷᱮᱱ ᱫᱩᱲᱩᱵ ᱠᱟᱛᱮ ᱱᱟᱯᱟᱭᱟᱜ ᱠᱟᱛᱷᱟ ᱵᱟᱵᱚ ᱨᱚᱯᱚᱲ ᱫᱟᱲᱮᱭᱟᱜ ᱠᱟᱱᱟ᱾ ᱟᱨ ᱛᱮᱦᱮᱧ ᱱᱟᱦᱟᱜ ᱚᱱᱟ ᱠᱷᱟᱹᱛᱤᱨ ᱛᱮᱦᱮᱧ ᱵᱚ ᱪᱟᱨᱪᱟ ᱠᱟᱱᱟ, ᱵᱟᱝᱟ ᱵᱷᱟᱭ ᱵᱷᱟᱹᱣᱱᱤᱭᱟᱜ ᱵᱟᱠᱷᱟᱱ ᱵᱚᱭᱦᱟ ᱢᱤᱥᱨᱟᱜ ᱥᱟᱹᱜᱟᱹᱭ ᱪᱮᱫ ᱞᱮᱠᱟᱨᱮ ᱵᱟᱹᱲᱤᱡᱚᱜᱼᱟ᱾ ᱟᱫᱚ ᱟᱯᱮ ᱜᱮ ᱵᱟᱹᱲᱤᱡᱟᱜ ᱯᱮ ᱪᱮᱫᱮᱫ ᱠᱚᱣᱟ, ᱵᱟᱹᱲᱤᱡᱟᱜ ᱡᱩᱫᱤ ᱢᱚᱱᱮ ᱨᱮᱵᱚ ᱟᱹᱜᱩᱭᱮᱫᱼᱟ, ᱛᱮᱦᱮᱧ ᱚᱠᱟ ᱵᱟᱝ ᱜᱟᱱᱚᱜ ᱠᱟᱛᱷᱟ ᱚᱱᱟ ᱵᱚ ᱠᱟᱹᱢᱤ ᱠᱟᱱᱟ᱾ ᱱᱚᱜᱼᱚ ᱱᱚᱝᱠᱟ ᱛᱮᱜᱮ ᱛᱮᱦᱮᱧ ᱟᱵᱚᱣᱟᱜ ᱫᱤᱥᱚᱢ ᱨᱮᱫᱚ, ᱵᱟᱝᱢᱟ ᱟᱵᱚᱣᱟᱜ ᱥᱚᱢᱟᱡᱽ ᱨᱮᱫᱚ ᱵᱟᱹᱲᱤᱡ ᱦᱩᱭᱩᱜ ᱠᱟᱱᱟ᱾ ᱟᱨ ᱱᱩᱠᱩ ᱴᱷᱮᱱ ᱮᱠᱥᱚᱱ ᱤᱫᱤ ᱞᱟᱹᱜᱤᱫ ᱫᱚ ᱟᱭᱢᱟ ᱞᱮᱠᱟᱱ ᱢᱮᱱᱟᱜᱼᱟ, ᱚᱱᱟ ᱨᱮᱱᱟᱝ ᱫᱟᱹᱲ ᱥᱩᱛᱩᱨ ᱢᱮᱱᱟᱜᱼᱟ᱾ ᱛᱚᱵᱮ ᱡᱟᱦᱟᱸᱭ ᱟᱹᱛᱩ ᱨᱤᱱᱤᱡ ᱜᱮ ᱵᱟᱹᱲᱤᱡᱟᱭ, ᱚᱱᱟ ᱡᱟᱦᱟᱸᱭ ᱟᱹᱛᱩ ᱨᱤᱱᱤᱡ ᱜᱮ ᱵᱟᱹᱲᱤᱡᱟᱭ, ᱚᱱᱟ ᱟᱹᱛᱩ ᱨᱤᱱᱤᱡ ᱢᱟᱹᱡᱷᱤ ᱵᱟᱵᱟ ᱢᱮᱱᱟᱭᱟᱭ, ᱩᱱᱤ ᱪᱟᱦᱟᱣ ᱞᱮᱠᱷᱟᱱ ᱫᱚ ᱱᱤᱥᱪᱤᱛ ᱵᱷᱟᱵᱮ ᱩᱱᱤ ᱫᱚᱸᱰᱚ ᱮᱢ ᱫᱟᱲᱮᱭᱟᱭᱟ ᱟᱨ ᱩᱱᱤ ᱟᱡᱤᱡ ᱦᱚᱯᱚᱱ ᱫᱚ ᱟᱡ ᱜᱮ ᱟᱠᱚᱴ ᱫᱟᱲᱮᱭᱟᱭᱟ᱾ ᱟᱡ ᱵᱮᱜᱚᱨ ᱟᱵᱚ ᱡᱟᱦᱟᱸ ᱵᱟᱦᱨᱮ ᱠᱷᱚᱱ ᱵᱚᱱ ᱪᱟᱞᱟᱜᱼᱟ, ᱟᱵᱚ ᱫᱚ ᱢᱤᱫᱴᱟᱝ ᱥᱚᱱᱫᱮᱥ ᱤᱫᱤ ᱠᱟᱛᱮ ᱵᱚ ᱪᱟᱞᱟᱜᱼᱟ, ᱵᱮᱥᱟᱜ ᱵᱚᱱ ᱞᱟᱹᱭ ᱟᱭᱟ᱾ ᱡᱩᱫᱤ ᱚᱱᱟ ᱵᱟᱭ ᱟᱸᱡᱚᱢᱟ, ᱩᱱ ᱡᱚᱦᱚᱜ ᱫᱚ ᱟᱵᱚ ᱢᱟᱹᱡᱷᱤ ᱵᱟᱵᱟ ᱫᱮᱥ ᱯᱟᱦᱴᱟ ᱠᱷᱚᱱᱟᱜ ᱱᱤᱥᱪᱤᱛ ᱵᱷᱟᱵᱮ ᱢᱤᱫᱴᱟᱝ ᱠᱚᱴᱷᱳᱨ ᱫᱚᱱᱰᱚ ᱵᱚ ᱮᱢ ᱫᱟᱲᱮᱭᱟᱜᱼᱟ᱾ ᱡᱮᱦᱮᱛᱩ ᱟᱡᱤᱡ ᱯᱚᱨᱡᱟ ᱠᱟᱱᱟ, ᱟᱡᱤᱡ ᱦᱚᱯᱚᱱ ᱠᱟᱱᱟ, ᱟᱡ ᱜᱮ ᱱᱟᱦᱟᱜ ᱮ ᱪᱚᱲᱟᱣᱮᱭᱟᱭ᱾ ᱟᱡ ᱮ ᱤᱪᱪᱷᱟᱹ ᱞᱮᱠᱷᱟᱱ ᱚᱱᱟ ᱢᱩᱦᱩᱨᱛᱚ ᱨᱮᱜᱮ ᱩᱱᱤ ᱱᱤᱥᱪᱤᱛ ᱵᱷᱟᱵᱮ ᱨᱮ ᱫᱚᱱᱰᱚᱭ ᱮᱢ ᱫᱟᱲᱮᱭᱟᱭᱟ᱾ ᱟᱨ ᱡᱟᱦᱟᱸ ᱞᱮᱠᱟᱱ ᱡᱮ ᱵᱟᱹᱲᱤᱡ ᱵᱟᱹᱲᱤᱡ ᱩᱭᱦᱟᱹᱨ ᱠᱚ ᱦᱤᱡᱩᱜ ᱠᱟᱱᱟ, ᱱᱚᱣᱟ ᱠᱚᱦᱚᱸ ᱵᱚᱸᱫᱽ ᱫᱟᱲᱮᱭᱟᱜᱼᱟᱭ᱾ ᱚᱱᱟ ᱫᱚ ᱦᱩᱭᱩᱜ ᱠᱟᱱᱟ ᱡᱚᱛᱚ ᱠᱷᱚᱱ ᱯᱟᱣᱟᱨ ᱫᱚ ᱦᱩᱭᱩᱜ ᱠᱟᱱᱟ, ᱡᱮᱴᱟ ᱠᱤ ᱟᱵᱚ ᱟᱹᱛᱩ ᱨᱮ ᱫᱩᱲᱩᱵ ᱠᱟᱛᱮ ᱡᱟᱦᱟᱸ ᱢᱟᱹᱡᱷᱤ ᱵᱟᱵᱟᱭ ᱨᱟᱭ ᱮᱢᱟᱭ, ᱚᱱᱟ ᱜᱮ ᱦᱩᱭᱩᱜᱼᱟ᱾ ᱟᱨ ᱚᱱᱟ ᱵᱟᱠᱚ ᱢᱮᱱᱟ ᱡᱮ ᱵᱤᱫᱷᱟᱱ ᱥᱚᱵᱷᱟ ᱥᱮ ᱞᱳᱠ ᱥᱚᱵᱷᱟ, ᱥᱚᱨᱵᱮ ᱥᱚᱨᱵᱟ ᱜᱨᱟᱢ ᱥᱚᱵᱷᱟ ᱜᱮ ᱢᱟᱨᱟᱝᱟ᱾ ᱡᱩᱫᱤ ᱜᱨᱟᱢ ᱥᱚᱵᱷᱟ ᱨᱮ ᱢᱟᱹᱡᱷᱤ ᱵᱟᱵᱟ ᱡᱟᱦᱟᱸᱭ ᱢᱮᱱᱟ, ᱚᱱᱟ ᱫᱚ ᱱᱤᱥᱪᱤᱛ ᱵᱷᱟᱵᱽ ᱨᱮ ᱡᱚ ᱵᱟᱦᱟᱜᱼᱟ᱾ ᱛᱮᱦᱮᱧ ᱵᱟᱭ ᱡᱚ ᱵᱟᱦᱟᱜ ᱨᱮᱦᱚᱸ, ᱟᱜᱟᱢ ᱫᱤᱱ ᱨᱮ ᱱᱤᱛᱚᱜ ᱡᱩᱫᱤ ᱩᱱᱤ ᱜᱤᱫᱽᱨᱟᱹ ᱵᱟᱭ ᱟᱸᱡᱚᱢᱟ, ᱟᱡᱟᱜ ᱵᱟᱯᱞᱟ ᱵᱤᱦᱟᱹ ᱨᱮ, ᱟᱡᱟᱜ ᱪᱷᱩᱛ ᱪᱷᱟᱹᱴᱭᱟᱹᱨ ᱨᱮ, ᱟᱡᱟᱜ ᱜᱩᱡᱩᱜ ᱵᱩᱨᱩ ᱨᱮ ᱩᱱᱤ ᱟᱠᱚᱴᱮᱭᱟᱭ, ᱟᱨ ᱩᱱ ᱡᱚᱦᱚᱜ ᱚᱱᱟ ᱨᱮᱭᱟᱜ ᱫᱚᱱᱰᱚ ᱫᱚ ᱱᱤᱥᱪᱤᱛ ᱵᱷᱟᱵᱽ ᱨᱮ ᱧᱟᱢ ᱫᱟᱲᱮᱭᱟᱜᱼᱟ᱾ ᱛᱚᱵᱮ ᱚᱱᱟ ᱥᱟᱶᱛᱮ ᱟᱹᱞᱤᱧ ᱯᱟᱦᱴᱟ ᱠᱷᱚᱱᱟᱜ ᱟᱨᱦᱚᱸ ᱥᱟᱱᱟᱢ ᱠᱚ ᱱᱮᱦᱚᱨ ᱛᱟᱦᱮᱱ ᱠᱟᱱᱟ, ᱡᱮᱢᱚᱱ ᱟᱯᱟᱱ ᱟᱹᱯᱤᱱ ᱟᱹᱛᱩ ᱨᱮᱱ, ᱯᱟᱪᱷᱮ ᱪᱚ ᱤᱧ ᱦᱚᱸ ᱤᱧᱤᱡ ᱜᱚᱨᱟᱢ ᱨᱤᱱᱤᱡ, ᱵᱟᱝᱢᱟ ᱤᱧᱤᱡ ᱦᱚᱯᱚᱱ ᱦᱚᱪᱚ ᱱᱚᱝᱠᱟ ᱜᱮ ᱥᱳᱥᱟᱞ ᱢᱤᱰᱤᱭᱟ ᱨᱮ ᱵᱟᱹᱲᱤᱡ ᱵᱟᱹᱲᱤᱡ ᱮ ᱨᱚᱲᱮᱫ, ᱵᱟᱹᱲᱤᱡ ᱵᱟᱹᱲᱤᱡ ᱠᱟᱛᱷᱟᱭ ᱯᱟᱥᱱᱟᱣᱮᱫ᱾ ᱛᱚᱵᱮ ᱥᱟᱱᱟᱢ ᱢᱟᱹᱡᱷᱤ ᱠᱚᱴᱷᱮᱱ ᱱᱚᱣᱟ ᱱᱮᱦᱚᱨ ᱛᱟᱦᱮᱱ ᱠᱟᱱᱟ, ᱟᱯᱟᱱ ᱟᱹᱯᱤᱱ ᱨᱮᱱ ᱟᱹᱛᱩ ᱨᱮᱱ ᱡᱟᱦᱟᱸ ᱦᱚᱯᱚᱱ ᱠᱚ ᱵᱟᱹᱲᱤᱡ ᱠᱚ ᱩᱭᱦᱟᱹᱨᱮᱜᱼᱟ, ᱵᱟᱝᱢᱟ ᱵᱟᱹᱲᱤᱡ ᱠᱚ ᱢᱮᱱᱮᱜᱼᱟ, ᱫᱤᱥᱚᱢ ᱜᱚᱴᱟ ᱟᱵᱚᱣᱟᱜ ᱥᱚᱢᱟᱡᱽ ᱠᱚ ᱵᱚᱰᱮᱭᱮᱜᱼᱟ, ᱵᱟᱠᱷᱟᱱ ᱥᱚᱢᱟᱡᱽ ᱛᱟᱞᱟᱨᱮ ᱵᱟᱹᱲᱤᱡ ᱥᱚᱱᱫᱮᱥ ᱠᱚ ᱮᱢᱮᱜᱼᱟ, ᱱᱩᱠᱩ ᱫᱚ ᱡᱮ ᱡᱟᱦᱟᱨ ᱢᱟᱹᱡᱷᱤ ᱵᱟᱵᱟ ᱟᱯᱟᱱ ᱟᱹᱯᱤᱱ ᱦᱚᱯᱚᱱ ᱫᱚ ᱟᱯᱟᱱ ᱟᱹᱯᱤᱱ ᱜᱮᱵᱚᱱ ᱟᱠᱚᱴ ᱠᱚᱢᱟ᱾ ᱟᱨ ᱱᱚᱣᱟ ᱜᱮ ᱟᱹᱞᱤᱧ ᱯᱟᱦᱴᱟ ᱠᱷᱚᱱ ᱥᱟᱱᱟᱢ ᱠᱚ ᱱᱮᱦᱚᱨ ᱛᱟᱦᱮᱱ᱾